ᱦᱮᱞᱳ ᱜᱟᱛᱮ, ᱯᱩᱭᱞᱩ ᱥᱟᱱᱟᱢ ᱠᱚ ᱡᱚᱦᱟᱨ᱾ ᱟᱨ ᱤᱧ ᱜᱮ ᱥᱩᱨᱮᱥ ᱥᱚᱨᱮᱱ᱾ ᱟᱨ ᱛᱮᱦᱮᱧᱟᱜ ᱱᱟᱣᱟ ᱵᱷᱤᱰᱤᱭᱳ ᱛᱟᱵᱚᱱ ᱡᱚᱛᱚ ᱜᱮ ᱥᱟᱹᱜᱩᱱ ᱫᱟᱨᱟᱢ ᱯᱮ ᱛᱟᱵᱚᱱᱟ᱾ ᱟᱨ ᱤᱧ ᱟᱥᱟᱭᱮᱫ ᱛᱟᱵᱚᱱ ᱡᱚᱛᱚ ᱜᱮ ᱱᱟᱯᱟᱭ ᱨᱮ ᱢᱮᱱᱟᱜ ᱯᱮᱭᱟ᱾ ᱟᱨ ᱤᱧ ᱦᱚᱸ ᱱᱚᱝᱠᱟ ᱛᱟᱵᱚᱱᱟ ᱱᱟᱯᱟᱭ ᱨᱮ ᱢᱤᱱᱟᱹᱧᱟ᱾ ᱟᱨ ᱛᱟᱵᱚᱱ ᱱᱤᱛᱚᱜ ᱫᱚ ᱢᱤᱫ ᱦᱟᱴ ᱞᱟᱹᱜᱤᱫ, ᱵᱟᱨ ᱦᱟᱴ ᱞᱟᱹᱜᱤᱫ ᱛᱟᱵᱚᱱ ᱦᱟᱸᱜ ᱵᱷᱤᱰᱤᱭᱳ ᱫᱚ ᱵᱟᱹᱧ ᱟᱯᱞᱳᱰᱟ᱾ ᱪᱮᱫ ᱞᱮᱠᱟ ᱨᱮ ᱱᱤᱛᱚᱜ ᱦᱟᱸᱜ ᱮᱠᱡᱟᱢ ᱛᱟᱞᱮ ᱢᱮᱱᱟᱜᱼᱟ ᱥᱮ, ᱟᱫᱚ ᱮᱠᱡᱟᱢ ᱦᱟᱸᱜ ᱪᱟᱵᱟ ᱠᱟᱛᱮ ᱯᱚᱨᱮ ᱜᱮ ᱦᱟᱸᱜ ᱡᱟᱦᱟᱸ ᱦᱩᱭᱩᱜᱼᱟ, ᱧᱮᱞ ᱦᱩᱭᱩᱜᱼᱟ, ᱥᱳᱥᱟᱞ ᱢᱤᱰᱤᱭᱟ ᱨᱮ ᱵᱚᱞᱚ ᱦᱩᱭᱩᱜᱼᱟ᱾ ᱟᱫᱚ ᱤᱧ ᱟᱥᱟᱭ ᱛᱟᱵᱚᱱ ᱱᱚᱣᱟ ᱮᱠᱡᱟᱢ ᱵᱷᱳᱨ ᱫᱚ ᱦᱟᱸᱜ ᱟᱨ ᱦᱟᱸᱜ ᱱᱚᱣᱟ ᱥᱳᱥᱟᱞ ᱢᱤᱰᱤᱭᱟ ᱨᱮᱫᱚ ᱵᱟᱹᱧ ᱦᱮᱡ ᱫᱟᱲᱮᱭᱟᱜ ᱛᱟᱵᱚᱱᱟ ᱦᱟᱸᱜ᱾ ᱟᱨ ᱠᱤᱪᱷᱩ ᱯᱟᱲᱦᱟᱣ ᱢᱟ ᱵᱟᱵᱚ ᱯᱟᱲᱦᱟᱜ ᱜᱮᱭᱟ, ᱮᱱᱦᱤᱞᱳᱜ ᱜᱮ ᱢᱟᱱᱮ ᱵᱟᱠᱚ ᱞᱟᱹᱭᱟ, ᱱᱩᱭ ᱜᱤᱫᱽᱨᱟᱹ ᱮᱠᱡᱟᱢ ᱫᱚ ᱪᱟᱹᱞᱩ ᱟᱠᱟᱱᱟ, ᱮᱢᱱᱤ ᱟᱢ ᱵᱷᱤᱰᱤᱭᱳ ᱵᱮᱱᱟᱣ ᱨᱮ ᱠᱩᱨᱩᱢᱩᱴᱩ ᱪᱷᱩᱴᱟᱹᱣ ᱟᱠᱟᱱᱟ, ᱚᱱᱠᱟ ᱵᱟᱠᱚ ᱞᱟᱹᱭᱟ ᱟᱹᱛᱩ ᱦᱚᱲ ᱠᱚ᱾ ᱟᱫᱚ ᱟᱥᱟᱭ ᱛᱟᱵᱚᱱᱟ ᱚᱱᱟ ᱮᱠᱡᱟᱢ ᱪᱟᱵᱟ ᱦᱚᱪᱚᱣᱟᱜ ᱟᱹᱧ᱾ ᱟᱨ ᱛᱟᱵᱚᱱᱟ ᱯᱩᱨᱟᱹ ᱟᱫᱚ ᱛᱤᱱ ᱦᱟᱸᱜ ᱵᱷᱤᱰᱤᱭᱳᱧ ᱟᱯᱞᱳᱰᱟ ᱛᱟᱵᱚᱱ ᱦᱟᱸᱜ ᱚᱱᱟ ᱫᱚ ᱦᱟᱸᱜ᱾ ᱟᱨ ᱪᱮᱫ ᱞᱮᱠᱟ ᱛᱚ ᱮᱠᱡᱟᱢ ᱠᱷᱟᱹᱛᱤᱨ ᱜᱮ ᱦᱟᱸᱜ ᱱᱤᱛᱚᱜ ᱫᱚ ᱠᱟᱹᱡ ᱤᱭᱟᱹ ᱦᱩᱭᱩᱜ ᱠᱟᱱᱟ, ᱟᱴᱠᱟᱣ ᱦᱩᱭᱩᱜ ᱠᱟᱱᱟ᱾ ᱟᱨ ᱤᱧ ᱟᱥᱟᱭ ᱛᱟᱵᱚᱱᱟ ᱱᱚᱣᱟ ᱵᱷᱤᱰᱤᱭᱳ ᱦᱟᱸᱜ ᱡᱚᱛᱚ ᱜᱮᱯᱮ ᱥᱮᱭᱟᱨ ᱟᱠᱚᱣᱟ᱾ ᱟᱨ ᱞᱟᱹᱭ ᱟᱠᱚᱣᱟ ᱯᱮ ᱛᱟᱵᱚᱱ ᱡᱚᱛᱚ ᱜᱮ ᱥᱮᱭᱟᱨ ᱟᱠᱚ ᱯᱮ᱾ ᱟᱨ ᱡᱮ ᱵᱟᱝᱟ ᱱᱚᱣᱟ ᱮᱠᱡᱟᱢ ᱵᱷᱳᱨ ᱜᱮ ᱦᱟᱸᱜ ᱛᱟᱵᱚᱱ ᱤᱧ ᱦᱟᱸᱜ ᱵᱟᱹᱧ ᱫᱟᱲᱮᱭᱟᱜᱼᱟ ᱢᱮᱱᱛᱮ ᱦᱟᱸᱜ ᱵᱷᱤᱰᱤᱭᱳ ᱟᱯᱞᱳᱰ᱾ ᱟᱨ ᱡᱟᱹᱥᱛᱤ ᱵᱟᱝ ᱵᱚ ᱠᱟᱛᱷᱟ ᱛᱟᱵᱚᱱ, ᱟᱨ ᱛᱮᱦᱮᱧᱟᱜ ᱵᱷᱤᱰᱤᱭᱳ ᱫᱚ ᱱᱚᱰᱮ ᱢᱩᱪᱟᱹᱫ ᱛᱟᱵᱚᱱᱟ᱾ ᱢᱩᱪᱟᱹᱫ ᱥᱟᱱᱟᱢ ᱠᱚ ᱡᱚᱦᱟᱨ᱾